ᱯᱳᱭᱞᱳ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱞᱚᱜ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱞᱚᱜ ᱫᱚ ᱦᱩᱭᱩᱜ ᱠᱟᱱ ᱛᱟᱵᱚᱱᱟ ᱢᱟᱱᱮ ᱠᱤᱪᱷᱤ, ᱢᱟᱱᱮ ᱠᱚᱲᱟᱠᱟᱨ, ᱢᱟᱱᱮ ᱠᱚᱲᱟᱠᱟᱨ ᱞᱟᱹᱭ ᱞᱮᱠᱷᱟᱱ ᱫᱚ ᱱᱩᱠᱩ ᱢᱤᱣᱡᱤᱥᱤᱭᱟᱱ ᱤᱫᱤ ᱠᱟᱛᱮ ᱱᱟᱦᱟᱜ ᱠᱤᱪᱷᱤ ᱱᱟᱦᱟᱜ ᱢᱟᱱᱮ ᱡᱷᱚᱞᱚᱠ ᱩᱱᱠᱩᱣᱟᱜ ᱢᱟᱱᱮ ᱪᱮᱫ ᱫᱮᱠᱷᱟᱣ ᱧᱚᱜ ᱟᱯᱮᱭᱟ, ᱪᱮᱫ ᱟᱠᱚᱣᱟᱜ ᱢᱟᱱᱮ ᱪᱮᱫ ᱠᱟᱛᱷᱟ ᱠᱚᱠᱚ ᱞᱟᱹᱭ ᱦᱚᱪᱚ ᱟᱠᱟᱫᱼᱟ ᱟᱨ ᱪᱮᱫ ᱠᱟᱛᱷᱟ ᱠᱚ ᱞᱟᱹᱭᱟ, ᱩᱱᱠᱩᱣᱟᱜ ᱠᱟᱛᱷᱟ ᱠᱟᱹᱡ ᱵᱚᱱ ᱟᱸᱡᱚᱢ ᱧᱚᱜ ᱞᱮᱜᱮ᱾ ᱢᱟᱱᱮ ᱚᱱᱟ ᱫᱚ ᱦᱩᱭᱩᱜ ᱠᱟᱱᱟ, ᱡᱚᱥᱤᱯᱩᱨ ᱫᱷᱚᱲᱟᱵᱚᱱᱤ ᱨᱮᱞᱮ ᱯᱨᱳᱜᱨᱟᱢ ᱠᱮᱫ, ᱯᱨᱳᱜᱨᱟᱢ ᱪᱟᱵᱟᱭᱮᱱᱟ ᱥᱮᱛᱟᱜ ᱱᱟᱦᱟᱜ, ᱩᱱ ᱥᱚᱢᱚᱭ ᱩᱱᱠᱩ ᱥᱟᱞᱟᱜ ᱠᱤᱪᱷᱤ ᱜᱟᱞᱢᱟᱨᱟᱣ ᱵᱟᱲᱟ ᱦᱩᱭ ᱠᱟᱱᱟ᱾ ᱛᱚ ᱩᱱᱠᱩᱣᱟᱜ ᱢᱚᱪᱟ ᱠᱷᱚᱱ ᱟᱠᱚ ᱪᱮᱫ ᱠᱚᱠᱚ ᱞᱟᱹᱭ ᱦᱚᱪᱚ ᱠᱟᱜᱼᱟ, ᱟᱠᱚᱣᱟᱜ ᱢᱤᱫᱴᱤᱡ ᱩᱱᱫᱤᱱ ᱠᱷᱚᱱ ᱪᱮᱫ ᱞᱮᱠᱟ ᱠᱚ ᱪᱤᱠᱟᱹ ᱟᱹᱜᱩ ᱠᱟᱜᱼᱟ ᱟᱨ ᱛᱮᱦᱮᱧ ᱠᱚ ᱪᱮᱫ ᱠᱚ ᱪᱤᱠᱟᱹᱭᱮᱜᱼᱟ, ᱚᱠᱟᱨᱮ ᱪᱮᱫ ᱠᱚ ᱪᱤᱠᱟᱹᱭᱮᱜᱼᱟ, ᱚᱱᱟ ᱤᱫᱤ ᱠᱟᱛᱮ ᱜᱮ ᱟᱠᱚ ᱥᱟᱞᱟᱜ ᱢᱤᱫᱴᱤᱡ ᱜᱟᱯᱟᱞᱢᱟᱨᱟᱣ, ᱢᱟᱱᱮ ᱟᱠᱚᱣᱟᱜ ᱤᱫᱤ ᱠᱟᱛᱮ ᱜᱮ ᱱᱟᱦᱟᱜ ᱠᱤᱪᱷᱤ ᱜᱟᱞᱢᱟᱨᱟᱣ ᱱᱟᱦᱟᱜ ᱤᱧ ᱫᱚᱦᱚ ᱟᱠᱟᱫ ᱛᱟᱦᱮᱸᱫ, ᱢᱟᱱᱮ ᱜᱟᱞᱢᱟᱨᱟᱣ ᱠᱟᱹᱧ ᱱᱟᱦᱟᱜ ᱟᱠᱚ ᱥᱟᱞᱟᱜ ᱱᱟᱦᱟᱜ ᱤᱧ᱾ ᱛᱚ ᱚᱱᱟᱨᱮ ᱟᱹᱰᱤ ᱵᱷᱟᱹᱜᱤ ᱵᱷᱟᱹᱜᱤ ᱠᱟᱛᱷᱟ ᱜᱮᱠᱚ ᱞᱟᱹᱭ ᱦᱚᱪᱚ ᱟᱠᱟᱫᱼᱟ᱾ ᱢᱟᱱᱮ ᱩᱱᱫᱤᱱ ᱟᱠᱚ ᱚᱠᱟ ᱠᱚᱨᱮ ᱠᱷᱚᱱ ᱠᱚ ᱦᱮᱡ ᱮᱱᱟ, ᱚᱠᱟ ᱞᱮᱠᱟ ᱠᱟᱛᱮ ᱠᱚ ᱠᱚᱨᱟᱣ ᱟᱹᱜᱩ ᱟᱠᱟᱫᱼᱟ, ᱛᱤᱱᱟᱹᱜ ᱵᱚᱪᱷᱚᱨ ᱠᱚ ᱠᱚᱨᱟᱣ ᱤᱫᱤ ᱟᱠᱟᱫᱼᱟ, ᱚᱱᱟ ᱤᱫᱤ ᱠᱟᱛᱮ ᱜᱮ ᱚᱱᱟ ᱠᱚᱨᱮ ᱫᱚᱠᱚ ᱞᱟᱹᱭ ᱦᱚᱪᱚ ᱟᱠᱟᱫᱼᱟ᱾ ᱛᱚᱵᱮ ᱴᱷᱤᱠ ᱜᱮᱭᱟ, ᱠᱟᱹᱡ ᱵᱚᱱ ᱧᱮᱞ ᱧᱚᱜ ᱞᱮᱠᱚ ᱜᱮ ᱪᱮᱫ ᱠᱚ ᱞᱟᱹᱭ ᱦᱚᱪᱚ ᱟᱠᱟᱫᱼᱟ ᱟᱠᱚᱣᱟᱜ ᱵᱤᱥᱚᱭ ᱛᱮ᱾ ᱛᱚ ᱴᱷᱤᱠ ᱜᱮᱭᱟ, ᱥᱴᱟᱨᱴ ᱞᱮᱜᱮ ᱵᱚᱱ ᱚᱱᱟ ᱵᱷᱤᱰᱤᱭᱳ᱾ ᱤᱢᱟ ᱜᱩᱞᱩ ᱛᱚᱵᱞᱤᱥᱴ ᱱᱤᱭᱩ ᱡᱟᱨᱯᱟ ᱯᱮᱨᱮ᱾ ᱟᱫᱚ ᱟᱹᱰᱤ ᱱᱟᱯᱟᱭ ᱜᱮ ᱦᱩᱭ ᱠᱟᱱᱟ ᱛᱮᱦᱮᱧ ᱢᱟ᱾ ᱟᱨ ᱛᱚᱵᱮ ᱟᱵᱮᱱ ᱫᱚ ᱪᱮᱫ ᱞᱮᱠᱟ ᱵᱩᱡᱷᱟᱹᱣ ᱠᱟᱜ ᱥᱮ ᱵᱟᱝ ᱜᱮ? ᱚᱱᱟᱜᱮ ᱤᱧ ᱢᱟ ᱵᱟᱝ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱵᱟᱝᱠᱷᱟᱱ ᱫᱚ ᱟᱫᱚ ᱠᱚᱢ ᱥᱮ ᱠᱚᱢ ᱠᱚᱢᱮᱱᱴ ᱵᱤᱱ, ᱟᱫᱚ ᱥᱟᱵᱥᱠᱨᱟᱭᱤᱵ ᱵᱤᱱ ᱚᱱᱟ ᱪᱮᱱᱮᱞ ᱛᱮ᱾ ᱦᱳᱭ᱾ ᱦᱳᱭ᱾ ᱟᱫᱚ ᱦᱳᱭ᱾ ᱟᱫᱚ ᱥᱟᱵᱥᱠᱨᱟᱭᱤᱵ ᱠᱟᱛᱮ ᱟᱨ ᱟᱪᱪᱷᱟ, ᱪᱤᱠᱟᱹᱭᱟᱞᱟᱝ? ᱟᱪᱪᱷᱟ᱾ ᱛᱚ ᱱᱩᱠᱤᱱ ᱡᱟᱦᱟᱸᱭ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱦᱩᱭᱩᱜ ᱠᱟᱱᱟ ᱜᱩᱞᱩ ᱛᱚᱵᱞᱤᱥᱴ, ᱛᱚᱵᱞᱤᱥᱴ ᱠᱤᱱ ᱵᱟᱡᱟᱣ ᱛᱟᱵᱚᱱᱟ᱾ ᱟᱫᱚ ᱱᱩᱠᱤᱱ ᱫᱚ ᱮᱠᱪᱩᱭᱮᱞᱤ ᱦᱩᱭᱩᱜ ᱠᱟᱱᱟ ᱠᱤᱱ ᱩᱲᱤᱭᱟᱹ ᱠᱚᱲᱟ ᱠᱟᱱᱟ ᱠᱤᱱ, ᱩᱲᱤᱭᱟᱹ ᱠᱚᱲᱟ ᱠᱟᱱᱟ ᱠᱤᱱ, ᱡᱟᱦᱟᱸ ᱯᱷᱚᱲᱚ ᱨᱮ ᱠᱤ ᱢᱟᱱᱮ ᱥᱟᱱᱛᱟᱲ ᱯᱟᱹᱴᱤ ᱨᱮ ᱟᱹᱪᱩᱨ ᱟᱹᱪᱩᱨ ᱛᱮ ᱡᱟᱦᱟᱸ ᱜᱮ ᱥᱟᱱᱛᱟᱲ ᱨᱚᱲ ᱠᱤᱱ ᱥᱮᱬᱟ ᱟᱠᱟᱫᱼᱟ, ᱤᱱᱟᱹ ᱜᱮᱠᱤᱱ ᱨᱚᱲᱮᱫ ᱛᱟᱵᱚᱱᱟ ᱱᱟᱦᱟᱜ᱾ ᱟᱫᱚ ᱨᱚᱲ ᱨᱚᱲ ᱛᱮ ᱢᱟ ᱩᱱᱟᱹᱝ ᱯᱩᱨᱟᱹ ᱠᱞᱤᱭᱟᱨ ᱢᱟ ᱵᱟᱹᱠᱤᱱ ᱨᱚᱲ ᱫᱟᱲᱮᱭᱟᱜᱼᱟ᱾ ᱛᱚ ᱴᱷᱤᱠ ᱜᱮᱭᱟ, ᱚᱱᱟ ᱜᱮ ᱱᱟᱦᱟᱜ ᱢᱮᱱᱮᱡ ᱠᱟᱛᱮ ᱵᱩᱡᱷᱟᱹᱣ ᱛᱟᱵᱚᱱ ᱯᱮ᱾ ᱟᱫᱚ ᱡᱟᱦᱟᱸ ᱠᱤᱱ ᱞᱟᱹᱭᱮᱜᱼᱟ, ᱦᱚᱭᱛᱳ ᱵᱮᱥ ᱠᱤᱱ ᱞᱟᱹᱭᱮᱜᱼᱟ, ᱵᱟᱠᱷᱟᱱ ᱵᱷᱩᱞ ᱠᱤᱱ ᱞᱟᱹᱭᱮᱜᱼᱟ, ᱵᱟᱠᱷᱟᱱ ᱢᱟᱱᱮ ᱚᱱᱠᱟ ᱠᱟᱹᱡ ᱜᱤᱛᱟᱹᱛ ᱢᱟ ᱠᱤᱪᱷᱩ ᱠᱟᱛᱷᱟ ᱨᱮᱢᱟ ᱛᱟᱦᱮᱱ ᱜᱮᱭᱟ᱾ ᱛᱚ ᱚᱱᱟ ᱜᱮ ᱱᱟᱦᱟᱜ ᱢᱮᱱᱮᱡ ᱠᱟᱛᱮ ᱵᱩᱡᱷᱟᱹᱣ ᱛᱟᱵᱚᱱ ᱯᱮ, ᱩᱱᱠᱤᱱ ᱫᱚ ᱠᱤᱱ ᱞᱟᱹᱭᱮᱫ ᱛᱟᱵᱚᱱᱟ ᱟᱹᱠᱤᱱᱟᱜ ᱵᱤᱥᱚᱭ ᱛᱮ᱾ ᱛᱚ ᱦᱚᱭᱛᱳ ᱚᱱᱠᱟ ᱱᱟᱥᱮᱱᱟᱜ ᱠᱟᱹᱡ ᱤᱭᱟᱹ ᱢᱟ ᱛᱟᱦᱮᱱ ᱜᱮᱭᱟ, ᱴᱷᱤᱠ ᱜᱮᱭᱟ᱾ ᱛᱚ ᱟᱨᱦᱚᱸ ᱠᱤᱪᱷᱤ ᱵᱚᱱ ᱟᱸᱡᱚᱢ ᱞᱮᱜᱮ ᱟᱨ ᱪᱮᱫ ᱠᱤᱱ ᱞᱟᱹᱭᱮᱫ ᱛᱟᱵᱚᱱᱟ᱾ ᱡᱚᱦᱟᱨ ᱜᱮ᱾ ᱦᱳᱭ, ᱦᱳᱭ, ᱟᱨ ᱢᱤᱫᱴᱮᱱ ᱠᱟᱛᱷᱟ, ᱦᱳᱭ, ᱢᱟ᱾ ᱜᱩᱞᱩ ᱵᱷᱟᱭ᱾ ᱦᱳᱭ, ᱢᱟ, ᱞᱟᱹᱭ ᱤᱧ ᱢᱤᱫᱴᱮᱱ ᱢᱟ᱾ ᱱᱤᱭᱟᱹ ᱠᱟᱛᱷᱟ ᱞᱟᱹᱞᱟᱹᱭ ᱥᱟᱱᱟᱧ ᱠᱟᱱᱟ᱾ ᱦᱳᱭ, ᱦᱳᱭ᱾ ᱟᱹᱵᱤᱱ ᱢᱟ ᱦᱩᱭᱩᱜ ᱠᱟᱱᱟ ᱡᱟᱛᱨᱟ ᱡᱚᱜᱚᱛ ᱨᱮ ᱡᱮᱛᱠᱤ ᱯᱟᱨᱴᱤ ᱢᱮᱱᱟᱜ ᱠᱚᱣᱟ, ᱡᱷᱚᱛᱚ ᱯᱟᱨᱴᱤ ᱜᱮᱵᱤᱱ ᱫᱟᱬᱟ ᱯᱩᱨᱟᱹᱣ ᱟᱠᱟᱫᱼᱟ, ᱦᱮᱸ ᱥᱮ ᱵᱟᱝ? ᱡᱚᱛᱚ ᱜᱮ, ᱞᱟᱹᱭ ᱞᱮᱠᱷᱟᱱ ᱫᱚ A to Z ᱡᱟᱦᱟᱸ ᱜᱮ ᱡᱟᱛᱨᱟ ᱯᱟᱨᱴᱤ ᱠᱚ ᱚᱰᱚᱠ ᱠᱟᱱᱟ᱾ ᱦᱳᱭ, ᱦᱳᱭ᱾ ᱛᱚ ᱩᱱᱟᱹᱝ ᱥᱮᱨᱢᱟ ᱟᱹᱵᱤᱱ ᱞᱟᱹᱭ ᱞᱮᱠᱷᱟᱱ ᱛᱤᱱᱟᱹᱝ ᱥᱮᱨᱢᱟ ᱠᱷᱚᱱ ᱵᱤᱱ ᱡᱟᱛᱨᱟ ᱫᱚᱵᱤᱱ ᱮᱛᱚᱦᱚᱵ, ᱚᱠᱟ ᱛᱤᱱᱟᱹᱝ ᱵᱚᱪᱷᱚᱨ, ᱛᱤᱱᱟᱹᱝ, ᱟᱨ ᱱᱤᱛᱚᱜ ᱢᱮᱥᱟ ᱠᱟᱛᱮ ᱦᱩᱭᱱᱟ 23 ᱵᱚᱨᱥᱚ ᱜᱟᱱ᱾ 23 ᱵᱚᱨᱥᱚ ᱜᱮ᱾ ᱦᱳᱭ᱾ 23 ᱵᱚᱨᱥᱚ ᱛᱟᱦᱞᱮ 2023 ᱠᱷᱚᱱ 23 ᱵᱚᱨᱥᱚ ᱢᱟᱱᱮ ᱦᱟᱸᱜ ᱛᱤᱱᱟᱹᱝ ᱦᱩᱭ ᱠᱚᱜᱼᱟ? 1995, 96 ᱪᱮᱫ ᱪᱚᱝ᱾ ᱚᱱᱠᱟ ᱜᱮ ᱦᱩᱭ ᱠᱚᱜᱼᱟ᱾ ᱯᱨᱟᱭ 96, 98, ᱦᱳᱭ, 98 ᱠᱚ ᱥᱮᱱ᱾ ᱦᱳᱭ᱾ ᱛᱚ ᱩᱱ ᱥᱚᱢᱚᱭ ᱠᱷᱚᱱᱟᱜ ᱟᱹᱵᱤᱱ ᱛᱮᱦᱮᱧ ᱫᱷᱟᱹᱵᱤᱡ ᱱᱟᱦᱟᱜ ᱡᱟᱛᱨᱟ ᱯᱟᱴᱤ ᱨᱮ ᱱᱚᱜᱼᱚᱭ ᱢᱮᱱᱟᱜ ᱵᱤᱱ ᱜᱮᱭᱟ᱾ ᱟᱨ ᱦᱟᱸᱜ ᱵᱤᱱ ᱛᱟᱦᱮᱱ ᱜᱮᱭᱟ᱾ ᱢᱟᱱᱮ ᱟᱹᱫᱤᱢ ᱡᱟᱨᱯᱟ ᱛᱮᱜᱮ ᱱᱤᱛᱚᱜ ᱢᱟ ᱱᱤᱭᱩ ᱡᱟᱨᱯᱟ᱾ ᱱᱤᱭᱩ ᱡᱟᱨᱯᱟ᱾ ᱦᱳᱭ᱾ ᱛᱚ ᱚᱱᱟ ᱢᱟᱲᱟᱝ ᱨᱮᱫᱚ ᱟᱨᱦᱚᱸ ᱮᱴᱟᱜ ᱯᱟᱴᱤ ᱠᱚᱨᱮ ᱦᱚᱸ ᱠᱤᱱ ᱫᱟᱬᱟ ᱵᱟᱲᱟ ᱟᱠᱟᱫ ᱜᱮᱭᱟ᱾ ᱦᱳᱭ, ᱢᱤᱫᱴᱟᱝ ᱜᱮ ᱮᱴᱟᱜ ᱯᱟᱴᱤ ᱢᱟᱱᱮ ᱢᱤᱫᱴᱟᱝ ᱜᱮ ᱢᱟᱱᱮ ᱪᱟᱞᱟᱣ ᱞᱮᱱᱟ ᱚᱱᱟ ᱜᱚᱯᱤ ᱠᱟᱹᱱᱦᱟᱹᱭ ᱚᱯᱮᱨᱟ᱾ ᱜᱚᱯᱤ ᱠᱟᱹᱱᱦᱟᱹᱭ᱾ ᱵᱟᱥ, ᱚᱱᱟ ᱜᱮ ᱵᱟᱥ᱾ ᱚ, ᱟᱨ ᱱᱩᱠᱤᱱ ᱫᱚ ᱟᱵᱚ ᱥᱟᱱᱛᱟᱲ ᱡᱚᱜᱚᱛ ᱨᱮ ᱟᱹᱰᱤ ᱵᱷᱟᱹᱜᱤ ᱛᱚᱵᱞᱤᱥᱴ ᱠᱟᱱᱟ ᱠᱤᱱ᱾ ᱚᱱᱟ ᱠᱷᱟᱹᱛᱤᱨ ᱱᱩᱠᱤᱱ ᱫᱚ ᱯᱟᱴᱤ ᱠᱚᱦᱚᱸ ᱟᱹᱰᱤ ᱡᱳᱨ ᱠᱚ ᱜᱚᱨᱚᱡᱽ ᱫᱩᱞᱟᱹᱲ ᱱᱩᱠᱤᱱ ᱪᱮᱛᱟᱱ ᱨᱮ ᱢᱮᱱᱟᱜᱼᱟ᱾ ᱟᱨ ᱱᱩᱠᱤᱱᱟᱜ ᱨᱩ ᱟᱸᱡᱚᱢ ᱞᱮᱠᱷᱟᱱ ᱦᱚᱲ ᱦᱚᱸ ᱟᱹᱰᱤ ᱠᱩᱥᱤ ᱨᱟᱹᱥᱠᱟᱹ ᱠᱚ ᱵᱩᱡᱟ᱾ ᱱᱩᱠᱤᱱᱟᱜ ᱨᱤᱫᱤᱢ ᱫᱚ ᱠᱟᱹᱡ ᱡᱩᱫᱟᱹ ᱧᱚᱜ ᱜᱮᱛᱟ ᱟᱨ ᱠᱚᱣᱟ᱾ ᱤᱧ ᱫᱚ ᱵᱟᱥ ᱰᱨᱟᱭᱵᱷᱟᱨ ᱞᱟᱹᱭ ᱠᱟᱹᱱᱟᱹᱧ, ᱟᱨ ᱜᱩᱞᱩ ᱢᱟᱥᱴᱟᱨ ᱫᱚ ᱮᱠᱫᱚᱢ ᱯᱩᱨᱟᱹ ᱢᱟᱛᱟᱞ᱾ ᱦᱮᱸ, ᱤᱧ ᱢᱟ ᱵᱩᱞ ᱦᱚᱲ ᱠᱟᱱᱟ᱾ ᱦᱮᱸ᱾ ᱟᱞᱚᱢ ᱪᱤᱱᱛᱟᱹ ᱵᱟᱲᱟᱭᱟ᱾ ᱦᱳᱭ, ᱟᱫᱚ ᱠᱟᱛᱷᱟ ᱦᱩᱭᱩᱜ ᱠᱟᱱᱟ, ᱚᱱᱠᱟ ᱢᱟᱡᱷᱮ ᱢᱚᱫᱽᱫᱷᱮ ᱫᱚ ᱠᱤᱱ ᱠᱞᱟᱥ ᱵᱟᱲᱟ ᱧᱚᱜ ᱜᱮᱭᱟ, ᱛᱚ ᱚᱱᱟ ᱫᱚ ᱤᱭᱟᱹ, ᱠᱤᱱᱛᱩ ᱠᱞᱟᱥ ᱴᱟᱭᱤᱢ ᱨᱮᱫᱚ ᱵᱟᱝᱟ, ᱮᱠᱥᱴᱨᱟ ᱴᱟᱭᱤᱢ ᱨᱮ ᱠᱤᱱ, ᱮᱠᱥᱴᱨᱟ ᱴᱟᱭᱤᱢ ᱨᱮ᱾ ᱠᱟᱹᱢᱤ ᱴᱟᱭᱤᱢ ᱨᱮᱫᱚ ᱠᱤᱱ ᱠᱟᱹᱢᱤᱭᱟ᱾ ᱵᱟᱝ, ᱵᱟᱝ᱾ ᱟᱨ ᱱᱚᱣᱟ ᱪᱟᱵᱟ ᱞᱮᱱᱠᱷᱟᱱ ᱤᱱᱟᱹ ᱥᱚᱢᱚᱭ ᱫᱚ ᱠᱟᱹᱡ, ᱟᱫᱚ ᱠᱟᱹᱡ ᱧᱤᱫᱟᱹ ᱩᱡᱽᱜᱟᱹᱨᱟᱹ ᱠᱚ ᱛᱟᱦᱮᱱᱟ ᱛᱚ, ᱟᱫᱚ ᱡᱟᱹᱯᱤᱫ ᱠᱚ ᱦᱩᱭᱩᱜᱼᱟ, ᱚᱱᱟ ᱠᱷᱟᱹᱛᱤᱨ ᱱᱟᱥᱮᱱᱟᱜ ᱠᱤᱱ ᱠᱮᱞᱤᱵᱟᱨᱤ ᱫᱚ ᱚᱱᱟ ᱜᱮ᱾ ᱨᱟᱭᱤᱴ᱾ ᱛᱚᱵᱮ ᱴᱷᱤᱠ ᱜᱮᱭᱟ᱾ ᱱᱩᱠᱤᱱ ᱜᱩᱞᱩ ᱵᱟᱹᱵᱩ ᱛᱟᱹᱠᱤᱱᱟᱜ ᱠᱤᱪᱷᱤ ᱠᱟᱛᱷᱟ ᱯᱮ ᱟᱸᱡᱚᱢ ᱠᱮᱫ ᱛᱟᱵᱚᱱᱟ᱾ ᱟᱨ ᱫᱚᱨᱥᱚᱠ ᱠᱚ ᱪᱮᱫ ᱠᱚᱵᱤᱱ ᱞᱟᱹᱭ ᱧᱚᱜ ᱟᱠᱚᱣᱟ? ᱜᱩᱞᱩ ᱵᱷᱟᱭ, ᱟᱨ ᱪᱮᱫ ᱠᱚᱵᱤᱱ ᱞᱟᱹᱭ ᱵᱟᱲᱟ ᱧᱚᱜ ᱟᱠᱚᱣᱟ? ᱦᱳᱭ, ᱞᱟᱹᱭ ᱵᱟᱲᱟᱭᱟ, ᱠᱮᱥᱚ ᱫᱟ, ᱠᱟᱹᱴᱤᱡ ᱦᱤᱡᱩᱜ ᱢᱮ᱾ ᱦᱮᱸ, ᱦᱤᱡᱩᱜ ᱵᱤᱱ ᱥᱮ᱾ ᱦᱮᱸ, ᱱᱩᱠᱤᱱ ᱵᱟᱠᱷᱨᱟ ᱱᱟᱜ ᱥᱚᱛᱚᱱᱛᱨᱚ, ᱜᱩᱞᱩ ᱵᱷᱟᱭ, ᱱᱩᱠᱤᱱ ᱵᱟᱠᱷᱨᱟ ᱱᱟᱜ ᱠᱮᱥᱟ ᱫᱟ ᱛᱤᱠᱤᱱ ᱱᱟᱜ ᱥᱚᱛᱚᱱᱛᱨᱚ ᱢᱤᱫ ᱴᱟᱭᱤᱢ ᱱᱟᱜ ᱮᱢ ᱦᱩᱭᱩᱜᱼᱟ ᱱᱟᱜ᱾ ᱠᱮᱥᱟ ᱫᱟ ᱵᱟᱠᱷᱨᱟ ᱟᱨ ᱨᱚᱵᱤ ᱫᱟ ᱵᱟᱠᱷᱨᱟ᱾ ᱱᱤᱛᱚᱜ ᱩᱱᱠᱤᱱ ᱯᱩᱨᱟᱹ ᱵᱟᱢ ᱧᱮᱞᱮᱫ ᱠᱟᱱᱟ, ᱡᱤᱱᱤᱥ ᱥᱟᱢᱴᱟᱣ ᱨᱮ ᱢᱮᱱᱟᱜ ᱠᱤᱱᱟ, ᱩᱱᱠᱤᱱ ᱦᱚᱸ ᱢᱤᱫ ᱫᱤᱱ ᱞᱟᱝ ᱱᱚᱝᱠᱟ ᱵᱚᱱ ᱨᱚᱯᱚᱲᱟ ᱱᱟᱜ᱾ ᱪᱮᱫ ᱦᱟᱸᱜ ᱩᱱᱠᱤᱱ ᱵᱤᱥᱚᱭ ᱛᱮ ᱦᱟᱸᱜ ᱵᱚᱱ ᱨᱚᱯᱚᱲᱟ ᱱᱟᱜ᱾ ᱦᱤᱡᱩᱜ ᱢᱮ᱾ ᱛᱚ ᱱᱩᱠᱤᱱ ᱯᱮ ᱧᱮᱞ ᱫᱟᱲᱮᱭᱟᱜ ᱠᱟᱱᱟ, ᱱᱩᱠᱤᱱ ᱫᱚ ᱠᱮᱥᱟ ᱫᱟ ᱠᱤᱱ ᱠᱟᱱᱟ ᱠᱤᱱ᱾ ᱟᱹᱰᱤ ᱥᱟᱯᱲᱟᱣ ᱨᱮ ᱮᱵᱟᱨ ᱵᱮᱥᱛᱚ ᱢᱮᱱᱟᱜ ᱱᱩᱠᱤᱱ ᱫᱚ ᱦᱚᱸ ᱟᱹᱰᱤ ᱜᱟᱱ ᱢᱟᱱᱮ ᱵᱷᱟᱹᱜᱤ ᱚᱨᱜᱟᱱᱤᱥᱴ ᱢᱟᱱᱮ ᱠᱟᱱᱟ ᱠᱤᱱ, ᱚᱱᱟ ᱠᱤᱱ ᱚᱨᱜᱟᱱ ᱠᱚᱠᱤᱱ ᱯᱞᱮᱭᱟ᱾ ᱛᱚ ᱱᱩᱠᱤᱱ ᱦᱚᱸ ᱱᱟᱣᱟ ᱚᱨᱜᱟᱱ ᱵᱟᱞᱟ ᱫᱚᱠᱤᱱ ᱵᱟᱝ ᱠᱟᱱᱟ, ᱱᱩᱠᱤᱱ ᱦᱚᱸ ᱟᱹᱰᱤ ᱜᱟᱱ ᱟᱭᱢᱟ ᱯᱟᱹᱴᱤ ᱨᱮᱠᱤᱱ ᱡᱟᱛᱨᱟ ᱵᱟᱲᱟ ᱟᱠᱟᱫ ᱜᱮᱭᱟ, ᱯᱮ ᱧᱮᱞ ᱵᱟᱲᱟ ᱟᱠᱟᱫ ᱠᱤᱱᱟ, ᱢᱟᱨᱮ ᱦᱚᱲ ᱠᱟᱱ ᱜᱮᱭᱟ ᱠᱤᱱ᱾ ᱚᱱᱟ ᱠᱷᱟᱹᱛᱤᱨ ᱛᱮᱦᱮᱧ ᱟᱹᱠᱤᱱ ᱥᱩᱡᱳᱜᱽ ᱠᱤᱱ ᱧᱟᱢ ᱟᱠᱟᱫᱼᱟ ᱱᱤᱭᱩ ᱡᱟᱨᱯᱟ ᱨᱮ, ᱢᱟᱱᱮ ᱵᱷᱟᱹᱜᱤ ᱚᱨᱜᱟᱱᱤᱥᱴ ᱠᱷᱟᱹᱛᱤᱨ᱾ ᱟᱨ ᱱᱚᱣᱟ ᱢᱟᱲᱟᱝ ᱠᱚᱨᱮ ᱦᱚᱸ ᱚᱠᱟ ᱯᱷᱟᱥᱴ ᱦᱟᱱᱛᱮ ᱫᱚ ᱚᱠᱟ ᱥᱮᱫ, ᱠᱮ ᱥᱤᱸᱫᱩᱨ ᱠᱚᱨᱮ ᱵᱟᱝ? ᱵᱟᱝ, ᱟᱹᱞᱤᱧ ᱫᱚ ᱯᱷᱟᱥᱴ ᱫᱚ ᱦᱩᱭᱩᱜ ᱠᱟᱱ ᱛᱟᱹᱞᱤᱧᱟ ᱥᱤᱫᱩ ᱠᱟᱹᱱᱦᱩ ᱚᱯᱮᱨᱟ᱾ ᱥᱤᱫᱩ ᱠᱟᱹᱱᱦᱩ ᱚᱯᱮᱨᱟ ᱨᱮ᱾ ᱵᱟᱝ, ᱵᱟᱝ, ᱤᱱᱟᱹ ᱢᱟᱲᱟᱝ ᱨᱮᱫᱚ ᱟᱨᱦᱚᱸ ᱢᱮᱱᱟᱜ ᱜᱮᱭᱟ᱾ ᱟᱨᱦᱚᱸ ᱢᱮᱱᱟᱜ ᱜᱮᱭᱟ? ᱦᱳᱭ᱾ ᱢᱟᱱᱮ ᱩᱱᱠᱩ ᱫᱚ ᱦᱟᱱᱠᱩ ᱠᱚᱢᱯᱤᱴᱤᱥᱚᱱ᱾ ᱠᱚᱢᱯᱤᱴᱤᱥᱚᱱ, ᱢᱟᱱᱮ ᱚᱱᱟ ᱤᱛᱤᱦᱟᱥ ᱵᱚᱱ ᱪᱟᱞᱟᱣ ᱞᱮᱠᱷᱟᱱ ᱟᱹᱰᱤ ᱜᱟᱱ ᱢᱮᱱᱟᱜ᱾ ᱦᱳᱭ, ᱤᱛᱤᱦᱟᱥ ᱪᱟᱞᱟᱣ ᱠᱷᱟᱱ ᱢᱟᱱᱮ ᱯᱩᱨᱟᱹ᱾ ᱩᱱᱠᱩ ᱫᱚ ᱠᱚᱢᱯᱤᱴᱤᱥᱚᱱ ᱡᱟᱛᱨᱟ ᱠᱚᱨᱮ ᱞᱮ ᱪᱟᱞᱟᱣ ᱵᱟᱲᱟᱜ ᱛᱟᱦᱮᱸᱫ᱾ ᱱᱚᱰᱮ ᱫᱚ ᱯᱩᱭᱥᱟᱹ ᱦᱚᱸ ᱵᱟᱝ ᱧᱟᱢᱚᱜᱼᱟ, ᱟᱞᱮ ᱜᱮ ᱯᱩᱭᱥᱟᱹ ᱠᱚᱞᱮ ᱩᱞᱴᱤ ᱞᱮ ᱠᱷᱚᱨᱪᱚᱭ ᱛᱟᱦᱮᱸᱫ᱾ ᱠᱷᱚᱨᱪᱚ ᱠᱟᱛᱮ ᱯᱮ ᱠᱚᱨᱟᱣ ᱛᱟᱦᱮᱸᱫ᱾ ᱛᱚ ᱚᱱᱠᱟ ᱚᱱᱠᱟᱛᱮ ᱵᱟᱹᱭ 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 ᱛᱮ ᱟᱫᱚ ᱵᱚᱱ ᱪᱟᱱᱥ ᱵᱚᱱ ᱧᱟᱢ ᱤᱫᱤ ᱠᱮᱜᱼᱟ ᱵᱟᱹᱭ ᱵᱟᱹᱭ ᱛᱮ᱾ ᱵᱟᱝ, ᱚᱸᱰᱮ ᱤᱱᱟᱹ ᱯᱚᱨᱮ ᱢᱤᱫᱴᱟᱝ ᱯᱟᱹᱴᱤ ᱠᱚ ᱵᱮᱱᱟᱣ ᱞᱮᱫᱟ, ᱵᱷᱚᱸᱡᱽ ᱵᱤᱨ ᱚᱯᱮᱨᱟ᱾ ᱵᱷᱚᱸᱡᱽ ᱵᱤᱨ ᱵᱟ? ᱦᱳᱭ᱾ ᱚᱱᱟ ᱫᱮᱵᱽᱥᱳᱲ ᱤᱱᱟᱹ ᱫᱷᱟᱨᱮ ᱚᱸᱰᱮ ᱵᱟ? ᱪᱤᱛᱨᱚᱰᱟ᱾ ᱪᱤᱛᱨᱚᱰᱟ ᱨᱮ, ᱦᱳᱭ᱾ ᱚᱸᱰᱮ ᱯᱷᱟᱥᱴ ᱥᱩᱡᱳᱜᱽ ᱠᱚ ᱮᱢᱟᱫ ᱞᱤᱧᱟ᱾ ᱦᱳᱭ, ᱦᱳᱭ᱾ ᱟᱫᱚ ᱚᱸᱰᱮ ᱠᱷᱚᱱ ᱜᱮ ᱞᱤᱧ ᱨᱩ ᱠᱮᱫ ᱠᱷᱟᱱ ᱨᱟᱠᱟᱵ ᱤᱫᱤᱭᱮᱱ ᱠᱷᱟᱱ ᱟᱨ ᱢᱟ ᱨᱟᱠᱟᱵ ᱤᱫᱤᱭᱮᱱᱟ᱾ ᱡᱮᱛᱠᱤ ᱢᱮᱱᱟᱜ ᱠᱚᱣᱟ᱾ ᱤᱱᱟᱹ ᱯᱚᱨᱮ ᱫᱚ ᱟᱫᱚ ᱥᱤᱫᱩ ᱠᱟᱹᱱᱦᱩ᱾ ᱥᱤᱫᱩ ᱠᱟᱹᱱᱦᱩ᱾ ᱥᱤᱫᱩ ᱠᱟᱹᱱᱦᱩ ᱯᱚᱨᱮ ᱟᱫᱚ ᱡᱟᱨᱯᱟ ᱟᱨᱦᱚᱸ ᱫᱩ ᱡᱟᱨᱯᱟ, ᱦᱮᱸ᱾ ᱛᱟᱨᱯᱚᱨᱮ ᱥᱟᱨᱚ ᱟᱧᱪᱟᱨ ᱠᱚᱨᱮ ᱦᱚᱸ ᱪᱮᱛᱟ ᱵᱟᱝ? ᱥᱟᱨᱚ ᱟᱧᱪᱟᱨ, ᱥᱟᱨᱚ ᱟᱧᱪᱟᱨ, ᱠᱤᱭᱟᱹ ᱥᱤᱸᱫᱩᱨ, ᱠᱤᱭᱟᱹ ᱥᱤᱸᱫᱩᱨ ᱟᱹᱰᱤ ᱜᱟᱱ ᱡᱮᱛᱠᱤ ᱯᱟᱹᱴᱤ ᱠᱚ ᱚᱰᱚᱠ ᱠᱟᱱᱟ, ᱚᱱᱠᱟ ᱦᱟᱸᱜ ᱠᱤᱱ ᱱᱩᱠᱤᱱ ᱫᱚᱠᱤᱱ ᱪᱟᱞᱟᱣ ᱵᱟᱲᱟ ᱦᱮᱡ ᱟᱠᱟᱱ ᱜᱮᱭᱟ᱾ ᱡᱷᱚᱛᱚ ᱞᱤᱧ ᱯᱩᱨᱟᱹᱣ ᱠᱟᱜᱼᱟ᱾ ᱟᱫᱚ ᱱᱤᱛᱚᱜ ᱫᱚ ᱨᱤᱥᱮᱱᱴ ᱱᱟᱦᱟᱜ ᱵᱷᱟᱹᱜᱤ ᱠᱤᱱ ᱚᱨᱜᱟᱱ ᱠᱚᱠᱤᱱ ᱯᱞᱮ ᱵᱟᱲᱟ ᱠᱮᱫ ᱠᱷᱟᱹᱛᱤᱨ ᱱᱟᱦᱟᱜ, ᱟᱫᱚ ᱱᱚᱣᱟ ᱴᱤᱢ ᱨᱤᱱ ᱥᱟᱨ ᱜᱚᱢᱠᱮ ᱛᱟᱹᱠᱤᱱ ᱠᱤᱱ ᱵᱟᱲᱟᱭ ᱠᱮᱫᱼᱟ ᱡᱮ ᱵᱟᱝᱟ ᱵᱷᱟᱹᱜᱤ ᱠᱤᱱ ᱯᱞᱮᱭᱟ, ᱚᱱᱟ ᱠᱷᱟᱹᱛᱤᱨ ᱱᱟᱦᱟᱜ ᱱᱤᱭᱩ ᱡᱟᱨᱯᱟ ᱱᱤᱭᱟᱹ ᱫᱷᱟᱣ ᱫᱚ ᱥᱩᱡᱳᱜᱽ ᱠᱤᱱ ᱧᱟᱢ ᱟᱠᱟᱫᱼᱟ᱾ ᱛᱚ ᱟᱜᱚ ᱠᱚ ᱦᱟᱸᱜ ᱵᱷᱟᱹᱜᱤ ᱠᱤᱱ ᱯᱞᱮᱭᱟ, ᱟᱨᱦᱚᱸ ᱱᱚᱝᱠᱟ ᱜᱮᱠᱤᱱ ᱛᱟᱦᱮᱱ ᱛᱟᱵᱚᱱᱟ᱾ ᱦᱳᱭ᱾ ᱦᱳᱭ, ᱛᱚᱵᱮ ᱴᱷᱤᱠ ᱜᱮᱭᱟ, ᱱᱚᱣᱟ ᱵᱞᱚᱜ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱟᱵᱚᱱ ᱟᱵᱚ ᱠᱚ ᱪᱮᱫ ᱦᱤᱡᱩᱜ ᱠᱟᱱᱟ᱾ ᱟᱨ ᱱᱩᱠᱤᱱ ᱦᱩᱭᱩᱜ ᱠᱟᱱᱟ ᱵᱤᱱ ᱨᱚᱵᱤᱫᱟ ᱛᱟᱹᱠᱤᱱ᱾ ᱱᱩᱠᱤᱱ ᱦᱚᱸ ᱢᱤᱫᱴᱤᱡ ᱵᱷᱟᱹᱜᱤ ᱯᱮᱰ ᱠᱚᱢᱯᱳᱡᱟᱨ ᱠᱚᱠᱤᱱ ᱪᱟᱹᱞᱩᱭᱟ᱾ ᱟᱨ ᱵᱟᱲᱟᱭ ᱜᱮᱭᱟᱯᱮ ᱱᱩᱠᱤᱱ ᱢᱟ ᱥᱚᱛᱚᱱᱛᱨᱚ ᱵᱞᱚᱜᱟᱨ ᱠᱟᱱᱟ ᱠᱤᱱ, ᱱᱩᱠᱤᱱᱟᱜ ᱪᱮᱱᱮᱞ ᱯᱮ ᱧᱮᱞ ᱵᱟᱲᱟ ᱟᱠᱟᱫ ᱜᱮᱭᱟ᱾ ᱟᱨ ᱱᱩᱠᱤᱱᱟᱜ ᱪᱮᱱᱮᱞ ᱥᱟᱱᱟᱢ ᱠᱚᱜᱮ ᱡᱚᱦᱟᱨ᱾ ᱱᱤᱭᱟᱹ ᱜᱷᱟᱹᱲᱤᱡ ᱤᱧᱟᱹᱜ ᱪᱮᱱᱮᱞ ᱨᱮ ᱵᱞᱚᱜ ᱵᱟᱹᱧ ᱟᱲᱟᱜᱮᱜᱼᱟ, ᱪᱮᱫᱟᱜ ᱥᱮ ᱱᱚᱜᱼᱚᱭ ᱟᱲᱟᱝ ᱯᱮ ᱟᱸᱡᱚᱢᱟ ᱥᱮ ᱪᱮᱫ ᱞᱮᱠᱟ ᱟᱸᱡᱚᱢᱚᱜ ᱠᱟᱱ ᱛᱤᱧᱟ, ᱚᱱᱟ ᱠᱷᱟᱹᱛᱤᱨ ᱱᱟᱜ ᱤᱧᱟᱹᱜ ᱪᱮᱱᱮᱞ ᱨᱮᱫᱚ ᱱᱟᱜ ᱵᱞᱚᱜ ᱵᱟᱭ ᱦᱮᱡ ᱦᱟᱛᱟᱲᱚᱜᱼᱟ ᱱᱟᱜ ᱵᱟᱨᱥᱤᱧ ᱜᱟᱱ᱾ ᱦᱳᱭ᱾ ᱢᱟᱫᱟ ᱛᱮ ᱦᱚᱞᱟ ᱢᱟᱦᱫᱮᱨ ᱠᱷᱚᱱᱟᱜ ᱢᱟᱱᱮ ᱟᱣᱟᱡᱽ ᱠᱚ ᱠᱷᱟᱨᱟᱯ ᱪᱟᱵᱟ ᱟᱠᱟᱱᱟ, ᱟᱹᱰᱤ ᱵᱟᱝ ᱴᱷᱤᱠ ᱜᱮ ᱟᱸᱡᱚᱢᱚᱜ ᱠᱟᱱᱟ᱾ ᱴᱷᱤᱠ ᱜᱮᱭᱟ, ᱨᱟᱢᱟ ᱵᱟᱹᱵᱩ ᱥᱟᱯᱳᱨᱴ ᱛᱟᱵᱚᱱ ᱯᱮ᱾ ᱦᱳᱭ᱾ ᱯᱩᱨᱟᱹ ᱥᱟᱵᱥᱠᱨᱟᱭᱤᱵ ᱯᱮ, ᱦᱮᱸ᱾ ᱞᱟᱭᱤᱠ ᱯᱮ, ᱦᱳᱭ᱾ ᱟᱨ ᱠᱚᱢᱮᱱᱴ ᱯᱮ, ᱡᱟᱦᱟᱱᱟᱜ ᱠᱚ ᱞᱟᱹᱭ ᱥᱟᱱᱟ ᱯᱮ ᱠᱷᱟᱱ ᱫᱚ ᱠᱚᱢᱮᱱᱴ ᱯᱮ᱾ ᱦᱳᱭ᱾ ᱦᱳᱭ᱾ ᱟᱨ ᱱᱚᱝᱠᱟ ᱜᱮ ᱨᱚᱵᱤ ᱢᱟᱨᱰᱤ ᱚᱯᱷᱤᱥᱤᱭᱟᱞ ᱟᱨ ᱥᱟᱹᱜᱩᱱ ᱞᱚᱴᱟ ᱫᱟᱜ ᱯᱨᱚᱰᱟᱠᱥᱚᱱ ᱨᱮᱫᱚ ᱠᱟᱹᱡ ᱣᱟᱪ ᱫᱚ ᱠᱟᱹᱡ ᱧᱮᱞ ᱧᱚᱜ ᱛᱟᱵᱚᱱ ᱯᱮ᱾ ᱦᱳᱭ᱾ ᱱᱟᱣᱟ ᱱᱟᱣᱟ ᱟᱯᱰᱮᱴ ᱡᱟᱦᱟᱸ ᱜᱮ ᱦᱤᱡᱩᱜᱼᱟ, ᱚᱱᱟ ᱠᱚ ᱦᱟᱸᱜ ᱞᱤᱧ ᱟᱲᱟᱜ ᱛᱟᱵᱚᱱᱟ᱾ ᱟᱲᱟᱜ ᱛᱟᱵᱚᱣᱟ᱾ ᱛᱚᱵᱮ ᱴᱷᱤᱠ ᱜᱮᱭᱟ, ᱱᱚᱜᱼᱚ ᱱᱚᱝᱠᱟ ᱜᱮ ᱪᱟᱹᱞᱩ ᱠᱟᱱᱟ᱾ ᱛᱚᱵᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞᱟᱵᱚᱱ ᱟᱹᱜᱩ ᱠᱚ ᱦᱟᱸᱜ ᱪᱮᱫ ᱦᱩᱭᱩᱜ ᱠᱟᱱ ᱛᱟᱵᱚᱱᱟ᱾ ᱛᱚ ᱟᱸᱡᱚᱢ ᱠᱮᱜᱼᱟ ᱯᱮ ᱟᱨ ᱧᱮᱞ ᱠᱮᱫ ᱠᱚ ᱛᱟᱵᱚᱱᱟᱯᱮ ᱩᱱᱠᱩ ᱢᱤᱭᱩᱡᱤᱥᱤᱭᱟᱱ ᱠᱚ ᱪᱮᱫ ᱠᱚ ᱞᱟᱹᱭ ᱦᱚᱪᱚ ᱠᱮᱜᱼᱟ᱾ ᱟᱨ ᱞᱟᱹᱭ ᱫᱚ ᱦᱟᱸᱜ ᱤᱧ ᱞᱟᱹᱭᱮᱫ ᱜᱮ ᱛᱟᱵᱚᱱᱟ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱫᱚ ᱠᱚᱱᱴᱤᱱᱤᱭᱩ ᱫᱚᱧ ᱞᱟᱹᱭᱮᱫ ᱜᱮᱭᱟ ᱡᱮ ᱱᱚᱣᱟ ᱠᱷᱟᱹᱛᱤᱨ ᱟᱨᱦᱚᱸ ᱟᱹᱜᱩ ᱠᱚ ᱵᱞᱚᱜ ᱵᱟᱹᱧ ᱫᱮᱠᱷᱟᱣ ᱫᱟᱲᱮᱭᱟᱯᱮ ᱠᱟᱱᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱯᱨᱳᱜᱨᱟᱢ ᱪᱟᱵᱟᱭᱮᱱ ᱯᱚᱨᱮ ᱟᱫᱚ ᱮᱠᱪᱩᱭᱮᱞᱤ ᱟᱞᱮ ᱫᱚ ᱱᱟᱦᱟᱜ ᱠᱮᱢᱯ ᱛᱮᱞᱮ ᱦᱤᱡᱩᱜᱼᱟ᱾ ᱠᱮᱢᱯ ᱛᱮ ᱦᱮᱡ ᱠᱟᱛᱮ ᱡᱮ ᱡᱟᱦᱟᱨ ᱚᱲᱟᱜ ᱛᱮ ᱚᱠᱚᱭ ᱥᱩᱨ ᱦᱚᱲ ᱠᱚᱫᱚ ᱱᱟᱦᱟᱜ ᱞᱮ ᱪᱟᱞᱟᱜᱼᱟ᱾ ᱟᱫᱚ ᱚᱱᱟ ᱠᱷᱟᱹᱛᱤᱨ ᱤᱧ ᱫᱚ ᱱᱟᱦᱟᱜ ᱟᱫᱚ ᱵᱞᱚᱜ ᱫᱚ ᱟᱫᱚ ᱵᱟᱹᱧ ᱵᱮᱱᱟᱣ ᱫᱟᱲᱮᱭᱟᱜᱼᱟ, ᱪᱤᱠᱟᱹ ᱞᱮᱠᱟᱛᱮ ᱚᱲᱟᱜ ᱞᱮ ᱦᱤᱡᱩᱜᱼᱟ᱾ ᱟᱫᱚ ᱟᱞᱮ ᱢᱟ ᱦᱟᱱᱮ ᱥᱟᱠᱨᱟᱛ ᱪᱮᱱ ᱨᱮ ᱡᱟᱦᱟᱸ 16 ᱛᱟᱹᱨᱤᱠᱷ, 15 ᱛᱟᱹᱨᱤᱠᱷ ᱥᱟᱠᱨᱟᱛ ᱦᱩᱭᱱᱟ, 16 ᱛᱟᱹᱨᱤᱠᱷ ᱠᱷᱟᱱ ᱜᱮ ᱡᱟᱛᱨᱟ ᱞᱮ ᱚᱰᱚᱠ ᱟᱠᱟᱱᱟ᱾ ᱤᱱ ᱦᱤᱞᱳᱜ ᱠᱷᱚᱱ ᱚᱲᱟᱜ ᱜᱮ ᱵᱟᱞᱮ ᱪᱟᱞᱟᱣ ᱟᱠᱟᱱᱟ᱾ ᱟᱫᱚ ᱚᱱᱟ ᱠᱷᱟᱹᱛᱤᱨ ᱜᱮ ᱟᱫᱚ ᱪᱤᱠᱟᱹᱛᱮ ᱚᱲᱟᱜ ᱞᱮ ᱪᱟᱞᱟᱜᱼᱟ, ᱚᱱᱟ ᱠᱷᱟᱹᱛᱤᱨ ᱜᱮ ᱵᱞᱚᱜ ᱫᱚ ᱟᱹᱜᱩ ᱠᱚ ᱵᱟᱹᱧ ᱵᱮᱱᱟᱣ ᱫᱟᱲᱮ ᱟᱠᱟᱫᱼᱟ᱾ ᱟᱫᱚ ᱴᱷᱤᱠ ᱜᱮᱭᱟ, ᱚᱱᱟ ᱠᱚᱫᱚ ᱡᱟᱦᱟᱸ ᱠᱟᱱ ᱜᱮ᱾ ᱟᱫᱚ ᱵᱞᱚᱜ ᱫᱚ ᱡᱟᱹᱥᱛᱤ ᱠᱟᱹᱡ ᱵᱟᱵᱚᱱ ᱢᱟᱨᱟᱝᱟ, ᱱᱚᱰᱮ ᱜᱮᱵᱚᱱ ᱢᱩᱪᱟᱹᱫᱟ ᱛᱮᱦᱮᱧᱟᱜ᱾ ᱟᱨᱦᱚᱸ ᱱᱚᱝᱠᱟ ᱜᱮ ᱱᱟᱦᱟᱜ ᱱᱤᱭᱟᱹ ᱯᱚᱨᱮ ᱯᱚᱨᱮ ᱫᱚ ᱱᱟᱦᱟᱜ ᱩᱱᱠᱩ ᱥᱤᱝᱜᱟᱨ ᱠᱚ ᱱᱟᱦᱟᱜ ᱤᱱᱴᱟᱨᱵᱷᱤᱭᱩ ᱱᱟᱜ, ᱚᱱᱠᱟ ᱜᱮ ᱱᱟᱦᱟᱜ ᱤᱱᱴᱟᱨᱵᱷᱤᱭᱩ ᱧᱚᱜ ᱠᱚᱣᱟ ᱟᱨ ᱩᱱᱠᱩ ᱮᱠᱴᱚᱨ ᱠᱚᱧ ᱤᱱᱴᱟᱨᱵᱷᱤᱭᱩ ᱠᱚᱣᱟ᱾ ᱛᱚ ᱚᱱᱟ ᱪᱮᱱᱮᱞ ᱨᱮ ᱱᱟᱦᱟᱜ ᱠᱚᱱᱴᱤᱱᱤᱭᱩ ᱱᱟᱦᱟᱜ ᱱᱚᱝᱠᱟ ᱜᱮ ᱟᱯᱞᱳᱰ ᱤᱫᱤᱜᱼᱟ, ᱧᱮᱞ ᱤᱫᱤ ᱛᱟᱵᱚᱱ ᱯᱮ, ᱟᱹᱜᱩ ᱠᱚ ᱱᱟᱦᱟᱜ ᱤᱧ ᱟᱹᱜᱩ ᱠᱚᱣᱟ᱾ ᱛᱚᱵᱮ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱫ ᱛᱟᱵᱚᱱᱟ᱾ ᱢᱟ ᱛᱚᱵᱮ ᱥᱟᱱᱟᱢ ᱠᱚ ᱡᱚᱦᱟᱨ᱾